ᱛᱟᱭᱚᱢ ᱞᱟᱭᱤᱵᱷ ᱵᱷᱤᱰᱤᱭᱳ ᱨᱮ ᱦᱮᱡ ᱦᱩᱭᱱᱟ᱾ ᱤᱭᱩᱴᱩᱵᱽ ᱨᱮ ᱚᱱᱠᱟ ᱞᱟᱭᱤᱵᱷ ᱵᱷᱤᱰᱤᱭᱳ ᱠᱚᱨᱮ ᱵᱟᱹᱧ ᱦᱮᱡ ᱵᱟᱲᱟ ᱟᱠᱟᱱᱟ᱾ ᱛᱮᱦᱮᱧ ᱥᱚᱱᱰᱮ ᱠᱟᱱᱟ, ᱠᱟᱹᱴᱤᱡ ᱴᱟᱭᱤᱢ ᱠᱚ ᱧᱟᱢ ᱵᱟᱲᱟᱭᱮᱱᱟ, ᱚᱱᱟ ᱠᱷᱟᱹᱛᱤᱨ ᱠᱟᱹᱴᱤᱡ ᱞᱟᱭᱤᱵᱷ ᱵᱷᱤᱰᱤᱭᱳ ᱨᱤᱧ ᱥᱮᱴᱮᱨ ᱮᱱᱟ᱾ ᱟᱨ ᱚᱠᱚᱭ ᱠᱚ ᱡᱩᱫᱤ ᱯᱮ ᱧᱮᱞᱤᱧ ᱠᱟᱱᱟ, ᱛᱚᱵᱮ ᱫᱚ ᱠᱚᱢᱮᱱᱴ ᱛᱟᱵᱚᱱ ᱯᱮ᱾ ᱥᱮᱛᱟᱜ ᱯᱟᱭᱟᱨ ᱨᱮ ᱡᱩᱫᱤ ᱚᱠᱚᱭ ᱠᱚᱯᱮ ᱧᱮᱞ ᱧᱟᱢᱤᱧ ᱠᱟᱱ ᱠᱷᱟᱱ, ᱟᱨ ᱡᱩᱫᱤ ᱵᱟᱝ ᱯᱮ ᱧᱮᱞ ᱧᱟᱢᱤᱧ ᱠᱟᱱᱟ, ᱛᱚᱵᱮ ᱢᱟ ᱦᱟᱸᱜ ᱵᱟᱯᱮ ᱧᱮᱞ ᱫᱟᱲᱮᱭᱟᱹᱧᱟ᱾ ᱛᱟᱭᱚᱢ ᱛᱮ ᱦᱟᱸᱜ ᱯᱮ ᱧᱮᱞᱟ, ᱛᱟᱭᱚᱢ ᱛᱮ ᱧᱮᱞ ᱛᱟᱵᱚᱱ ᱯᱮ᱾ ᱪᱮᱫ ᱠᱚ ᱦᱟᱸᱜ ᱱᱚᱣᱟ ᱞᱟᱭᱤᱵᱷ ᱵᱷᱤᱰᱤᱭᱳ ᱨᱮ ᱛᱟᱦᱮᱱ ᱠᱟᱱᱟ, ᱪᱮᱫ ᱠᱚᱧ ᱨᱚᱲᱮᱫᱼᱟ, ᱪᱮᱫ ᱠᱚ ᱵᱟᱝ, ᱛᱟᱭᱚᱢ ᱛᱮᱯᱮ ᱟᱸᱡᱚᱢ ᱫᱟᱲᱮᱭᱟᱜᱼᱟ, ᱡᱩᱫᱤ ᱦᱟᱸᱜ ᱛᱟᱭᱚᱢ ᱛᱮᱯᱮ ᱧᱮᱞᱮᱫᱼᱟ᱾ ᱟᱨ ᱡᱩᱫᱤ ᱱᱤᱛ ᱯᱮ ᱧᱮᱞᱤᱧ ᱠᱟᱱᱟ, ᱱᱤᱛ ᱢᱟ ᱯᱩᱨᱟᱹ ᱥᱟᱢᱱᱟ ᱥᱟᱢᱱᱤ, ᱟᱢᱱᱟ ᱥᱟᱢᱱᱤ ᱡᱟᱦᱟᱸ ᱞᱮᱠᱟ ᱵᱚᱱ ᱫᱩᱲᱩᱵ ᱠᱟᱛᱮᱫ ᱵᱚᱱ ᱨᱚᱯᱚᱲ ᱠᱟᱱᱟ, ᱚᱱᱮ ᱚᱱᱠᱟ ᱵᱩᱡᱷᱟᱹᱜᱼᱟ᱾ ᱟᱫᱚ ᱧᱮᱞ ᱯᱮ, ᱡᱟᱭᱦᱳᱠ, ᱠᱤᱪᱷᱩ ᱜᱟᱱ ᱠᱚ ᱡᱚᱲᱟᱣ ᱤᱫᱤᱭᱟ ᱠᱟᱱᱟ, ᱠᱚᱢᱮᱱᱴ ᱜᱚᱫ ᱛᱟᱵᱚᱱ ᱯᱮ ᱥᱮ ᱞᱚᱜᱚᱱ ᱞᱚᱜᱚᱱ ᱢᱟᱥᱮ᱾ ᱤᱧ ᱯᱩᱨᱟᱹ ᱥᱟᱯᱲᱟᱣ ᱨᱮ ᱢᱤᱱᱟᱹᱧᱟ ᱛᱮᱦᱮᱧ ᱫᱚ᱾ ᱚᱠᱚᱭ ᱠᱚ ᱡᱩᱫᱤ ᱯᱮ ᱧᱮᱞ ᱧᱟᱢᱤᱧ ᱠᱟᱱᱟ᱾ ᱟᱫᱚ ᱤᱭᱩᱴᱩᱵᱽ ᱢᱟ ᱟᱹᱰᱤ ᱜᱟᱱ ᱦᱚᱲ ᱠᱚ ᱪᱟᱹᱞᱩᱭᱟ, ᱮᱴᱟᱜ ᱦᱚᱲ ᱦᱚᱸᱠᱚ ᱧᱮᱧᱮᱞ ᱜᱮᱭᱟ, ᱢᱟᱱᱮ ᱡᱟᱦᱟᱸᱭ ᱥᱟᱱᱛᱟᱲ ᱠᱟᱛᱷᱟ ᱠᱚ ᱵᱟᱠᱚ ᱵᱩᱡᱷᱟᱹᱣᱟ, ᱩᱱᱠᱩ ᱦᱚᱸᱠᱚ ᱧᱮᱧᱮᱞ ᱜᱮᱭᱟ᱾ ᱟᱫᱚ ᱩᱱᱠᱩ ᱢᱟ ᱵᱟᱠᱚ ᱵᱩᱡᱷᱟᱹᱣ ᱫᱟᱲᱮᱭᱟᱜᱼᱟ᱾ ᱟᱫᱚ ᱞᱟᱥᱴ ᱨᱮ ᱪᱮᱫ ᱠᱚ ᱪᱤᱠᱟᱹᱭᱟ? ᱟᱫᱚ ᱠᱚᱢᱮᱱᱴ ᱜᱤᱰᱤ ᱠᱟᱜᱼᱟ ᱠᱚ, ᱵᱟᱠᱷᱟᱡ ᱫᱚ ᱦᱟᱸᱜ ᱵᱟᱠᱚ ᱠᱚᱢᱮᱱᱴᱟ, ᱦᱟᱱᱛᱮ ᱠᱚ ᱴᱷᱮᱞᱟᱣ ᱯᱟᱨᱚᱢ ᱜᱚᱫ ᱠᱟᱜᱼᱟ᱾ ᱵᱚᱭᱥᱱᱚᱵ ᱢᱟᱹᱡᱷᱤ, ᱡᱚᱦᱟᱨ ᱜᱮ, ᱡᱚᱦᱟᱨ ᱜᱮ᱾ ᱚᱠᱚᱭ ᱛᱟᱨ ᱥᱟᱹᱜᱩᱱ ᱥᱮᱛᱟᱜ ᱮ ᱞᱟᱹᱭ ᱠᱮᱜᱼᱟᱭ ᱢᱤᱫᱴᱟᱝ ᱵᱮᱥᱨᱟ ᱜᱩᱥᱴᱤ ᱚᱯᱷᱤᱥᱤᱭᱟᱞ᱾ ᱟᱪᱪᱷᱟ, ᱥᱟᱹᱜᱩᱱ ᱥᱮᱛᱟᱜ, ᱥᱟᱹᱜᱩᱱ ᱠᱚᱜ ᱛᱟᱵᱚᱱ ᱢᱟ᱾ ᱛᱮᱦᱮᱧᱟᱜ ᱥᱮᱛᱟᱜ ᱥᱚᱱᱰᱮ ᱠᱟᱱᱟ, ᱛᱮᱦᱮᱧ ᱫᱚ ᱡᱟᱦᱟᱸᱭ ᱠᱚᱠᱚ ᱪᱟᱹᱠᱨᱤ ᱠᱟᱜᱼᱟ, ᱩᱱᱠᱩ ᱢᱟ ᱪᱷᱩᱴᱤ ᱨᱮᱠᱚ ᱛᱟᱦᱮᱱ ᱜᱮᱭᱟ᱾ ᱟᱨ ᱡᱟᱦᱟᱸᱭ ᱠᱚ ᱵᱤᱱ ᱪᱟᱹᱠᱨᱤ ᱵᱟᱞᱟ ᱢᱟ ᱦᱟᱸᱜ ᱫᱤᱱ ᱜᱮ ᱪᱷᱩᱴᱤ ᱛᱟᱠᱚ, ᱩᱱᱠᱩ ᱢᱟ ᱛᱤᱥ ᱠᱚ ᱢᱚᱱᱮ ᱠᱷᱟᱱ ᱠᱚ ᱠᱟᱹᱢᱤᱭᱟ᱾ ᱟᱫᱚ ᱚᱱᱟᱜᱮ ᱛᱮᱦᱮᱧ ᱫᱚ ᱦᱟᱸᱜ ᱟᱫᱷᱟᱱ ᱠᱚ ᱫᱚᱠᱚ ᱡᱤᱞ ᱠᱚᱦᱚᱸ ᱠᱚ ᱩᱛᱩᱭ ᱜᱮᱭᱟ᱾ ᱦᱟᱯᱮ ᱟᱹᱪᱷᱤᱢ ᱧᱚᱜ ᱞᱟᱹᱜᱤᱫ ᱪᱷᱟᱲᱟ᱾ ᱟᱪᱪᱷᱟ᱾ ᱴᱟᱴᱠᱟ ᱜᱮ ᱱᱚᱜᱼᱚᱭ ᱛᱟᱞᱟ ᱛᱟᱞᱟ ᱨᱮ ᱠᱩᱦᱲᱟᱹᱭᱮᱫᱼᱟᱭ ᱥᱮ, ᱢᱟᱱᱮ ᱪᱤᱱᱛᱟᱹ ᱜᱮᱢ ᱵᱩᱡᱷᱟᱹᱣᱟ, ᱯᱟᱜᱚ ᱠᱷᱟᱨᱟᱯ ᱩᱛᱟᱹᱨᱚᱜ ᱠᱟᱱᱟ᱾ ᱢᱩᱨᱢᱩ ᱵᱟᱹᱵᱩ ᱚᱯᱷᱤᱥᱤᱭᱟᱞ, ᱫᱟᱫᱟ ᱥᱟᱹᱜᱩᱱ ᱥᱮᱛᱟᱜ, ᱥᱟᱹᱜᱩᱱ ᱥᱮᱛᱟᱜ᱾ ᱵᱮᱥᱨᱟ ᱜᱳᱥᱴᱤ ᱚᱯᱷᱤᱥᱤᱭᱟᱞ, ᱤᱧ ᱫᱚ ᱵᱤᱥᱚᱭ ᱡᱚᱨᱤᱭᱟ ᱠᱷᱚᱱᱤᱧ ᱞᱟᱹᱭᱮᱫᱼᱟ, ᱡᱚᱨᱤᱭᱟ ᱠᱷᱚᱱ᱾ ᱟᱹᱰᱤ ᱟᱹᱰᱤ ᱥᱟᱨᱦᱟᱣ᱾ ᱫᱮᱵ ᱦᱟᱸᱥᱫᱟ, ᱫᱮᱵ ᱦᱟᱸᱥᱫᱟ, ᱡᱚᱦᱟᱨ ᱜᱮ, ᱡᱚᱦᱟᱨ ᱜᱮ᱾ ᱟᱨ ᱛᱮᱦᱮᱧ ᱵᱷᱩᱵᱽᱱᱮᱥᱚᱨ ᱨᱮ ᱡᱟᱨᱯᱟ ᱡᱟᱦᱮᱨ ᱨᱮ ᱦᱟᱸᱜ ᱠᱚ ᱵᱟᱦᱟ ᱵᱚᱸᱜᱟᱜ ᱠᱟᱱ ᱛᱟᱵᱚᱱᱟ᱾ ᱟᱫᱚ ᱱᱮᱣᱛᱟ ᱠᱟᱹᱴᱤᱡ ᱠᱚ ᱦᱚᱦᱚ ᱧᱚᱜ ᱞᱮᱫ ᱜᱮᱭᱟ, ᱟᱫᱚ ᱤᱧ ᱢᱟ ᱵᱟᱹᱧ ᱥᱮᱴᱮᱨ ᱫᱟᱲᱮᱭᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱟᱫᱚ ᱠᱟᱛᱷᱟ ᱫᱚ ᱦᱩᱭᱱᱟ, ᱠᱟᱹᱴᱤᱡ ᱛᱮᱦᱮᱧ ᱟᱨᱦᱚᱸ ᱠᱟᱹᱴᱤᱡ ᱚᱲᱟᱜ ᱥᱮᱱ ᱨᱮᱱᱟᱜ ᱠᱟᱹᱴᱤᱡ ᱤᱢᱯᱚᱨᱴᱮᱱᱴ ᱠᱟᱹᱢᱤ ᱠᱚᱜᱮ ᱵᱟᱹᱠᱤ ᱢᱮᱱᱟᱜ ᱠᱟᱜᱼᱟ᱾ ᱟᱫᱚ ᱚᱱᱟ ᱠᱚ ᱠᱟᱹᱴᱤᱡ ᱠᱚᱨᱟᱣ ᱨᱮᱱᱟᱜ ᱯᱞᱟᱱ ᱢᱮᱱᱟᱜᱼᱟ᱾ ᱟᱞᱮ ᱴᱚᱞᱟ ᱨᱮᱦᱚᱸ ᱦᱟᱸᱜ ᱥᱮᱴᱮᱨ ᱦᱤᱡᱩᱜ ᱠᱟᱱᱟ ᱵᱟᱦᱟ ᱵᱚᱸᱜᱟ᱾ ᱡᱟᱦᱟᱸ ᱠᱷᱟᱹᱛᱤᱨ ᱟᱫᱚ ᱦᱟᱸᱜ ᱟᱫᱚ ᱮᱴᱟᱜ ᱥᱮᱫ ᱪᱟᱞᱟᱜ ᱵᱟᱭ ᱜᱟᱱ ᱥᱟᱹᱵᱤᱛ ᱞᱮᱱᱟ᱾ ᱵᱟᱵᱩᱞᱟᱞ ᱴᱩᱰᱩ, ᱥᱟᱹᱜᱩᱱ ᱥᱮᱛᱟᱜ ᱵᱟᱦᱟ ᱫᱟᱫᱟ᱾ ᱥᱟᱹᱜᱩᱱ ᱥᱮᱛᱟᱜ ᱜᱳᱵᱤᱱᱫᱚ ᱦᱟᱸᱥᱫᱟ᱾ ᱦᱟᱭ, ᱦᱟᱭ, ᱦᱮᱞᱳ, ᱡᱚᱦᱟᱨ ᱜᱮ᱾ ᱟᱹᱰᱤ ᱠᱩᱥᱤ ᱵᱩᱡᱷᱟᱹᱣᱮᱱᱟ᱾ ᱡᱟᱹᱦᱩ, ᱥᱮᱛᱟᱜ ᱯᱟᱭᱟᱨ ᱨᱮ ᱡᱟᱹᱦᱩ ᱞᱟᱭᱤᱵᱷ ᱥᱮᱴᱮᱨ ᱥᱚᱸᱜᱮ ᱠᱤᱪᱷᱩ ᱜᱟᱱ ᱯᱮ ᱦᱮᱡ ᱮᱱᱟ, ᱟᱹᱰᱤ ᱠᱩᱥᱤ ᱨᱮᱱᱟᱜ ᱠᱟᱛᱷᱟ᱾ ᱱᱚᱜᱼᱚ ᱱᱚᱣᱟ ᱜᱮ ᱠᱩᱥᱤ ᱨᱮᱱᱟᱜ ᱠᱟᱛᱷᱟ᱾ ᱟᱫᱚ ᱢᱟᱹᱱᱢᱤ ᱡᱤᱵᱚᱱ ᱨᱮᱫᱚ ᱪᱮᱫ ᱢᱮᱱᱟᱜᱼᱟ? ᱱᱚᱜᱼᱚ ᱠᱩᱥᱤ ᱵᱟᱹᱥᱤ ᱠᱟᱹᱴᱤᱡ ᱵᱚᱱ ᱨᱟᱹᱥᱠᱟᱹ ᱨᱚᱢᱚᱡᱽ ᱠᱮᱜᱼᱟ ᱵᱚᱱ, ᱨᱚᱯᱚᱲ ᱵᱟᱲᱟᱭᱮᱱᱟ, ᱱᱤᱭᱟᱹ ᱜᱮ ᱠᱩᱥᱤ ᱵᱟᱹᱥᱤ ᱨᱮᱱᱟᱜ ᱠᱟᱛᱷᱟ᱾ ᱛᱮᱦᱮᱧ ᱢᱮᱱᱟᱢᱟ, ᱜᱟᱯᱟ ᱵᱟᱹᱱᱩᱜ ᱢᱮᱭᱟ, ᱴᱷᱤᱠᱟᱹᱱ ᱵᱟᱹᱱᱩᱜᱼᱟ, ᱦᱚᱨᱛᱮ ᱪᱟᱞᱟᱜ ᱡᱚᱠᱷᱚᱱ ᱮᱢ ᱛᱩᱸᱵᱩᱫᱚᱜᱼᱟ, ᱚᱸᱰᱮ ᱜᱮᱢ ᱥᱟᱲᱟᱝ ᱩᱛᱟᱹᱨᱚᱜᱼᱟ᱾ ᱮ ᱢᱩᱨᱢᱩ ᱫᱟᱫᱟ, ᱥᱮᱛᱟᱜ ᱡᱚᱦᱟᱨ, ᱥᱮᱛᱟᱜ ᱡᱚᱦᱟᱨ, ᱧᱩᱛ ᱡᱚᱦᱟᱨ, ᱟᱹᱭᱩᱵ ᱡᱚᱦᱟᱨ, ᱛᱟᱨᱟᱥᱤᱧ ᱡᱚᱦᱟᱨ, ᱡᱷᱚᱛᱚ ᱡᱚᱦᱟᱨ᱾ ᱢᱟ ᱛᱚᱵᱮ, ᱥᱚᱱᱫᱤᱯ ᱢᱩᱨᱢᱩ ᱚᱯᱷᱤᱥᱤᱭᱟᱞ ᱫᱟᱫᱟ, ᱟᱹᱛᱩ ᱫᱚ ᱚᱠᱟᱨᱮ? ᱟᱹᱛᱩ ᱫᱚ ᱟᱞᱮ ᱴᱷᱮᱱ ᱜᱮ ᱢᱮᱱᱟᱜ ᱠᱟᱜᱼᱟ᱾ ᱟᱞᱮ ᱟᱹᱛᱩ ᱡᱟᱦᱟᱸ ᱨᱮ ᱢᱮᱱᱟᱜᱼᱟ, ᱚᱸᱰᱮ ᱜᱮ ᱟᱞᱮ ᱟᱹᱛᱩ ᱫᱚ᱾ ᱢᱟᱱᱮ, ᱟᱞᱮᱭᱟᱜ ᱰᱤᱥᱴ ᱡᱟᱦᱟᱸ ᱨᱮ ᱢᱮᱱᱟᱜᱼᱟ, ᱚᱱᱟ ᱛᱟᱞᱟ ᱨᱮᱜᱮ ᱟᱞᱮᱭᱟᱜ ᱟᱹᱛᱩ ᱢᱮᱱᱟᱜᱼᱟ᱾ ᱵᱞᱚᱠ ᱠᱚ ᱢᱮᱱᱟᱜ ᱠᱟᱜ ᱛᱟᱞᱮᱭᱟ, ᱯᱚᱧᱪᱟᱭᱮᱛ ᱠᱚ ᱢᱮᱱᱟᱜ ᱠᱟᱜ ᱛᱟᱞᱮᱭᱟ᱾ ᱟᱨ ᱟᱞᱮ ᱟᱹᱛᱩ ᱨᱮᱜᱮ ᱟᱞᱮ ᱚᱲᱟᱜ ᱫᱚ, ᱟᱞᱮ ᱚᱲᱟᱜ ᱫᱷᱟᱨᱮ ᱫᱷᱟᱨᱮ ᱛᱮᱜᱮ ᱟᱞᱮ ᱟᱹᱛᱩ ᱫᱚ᱾ ᱥᱚᱱᱫᱤᱯ ᱢᱩᱨᱢᱩ ᱚᱯᱷᱤᱥᱤᱭᱟᱞ᱾ ᱛᱚ, ᱟᱫᱚ ᱧᱩᱛᱩᱢᱟᱜ ᱡᱩᱫᱤ ᱧᱩᱛᱩᱢ ᱞᱮᱠᱟᱛᱮ ᱵᱚᱱ ᱞᱟᱹᱭ ᱠᱷᱟᱱ ᱫᱚ ᱠᱚᱲᱟᱯᱟᱲᱟ ᱟᱹᱛᱩ ᱠᱟᱱᱟ ᱦᱟᱸᱜ᱾ ᱟᱪᱪᱷᱟ, ᱦᱟᱹᱛᱤ ᱥᱤᱝ ᱥᱮ ᱪᱮᱫ? ᱦᱟᱹᱛᱤᱨᱟᱢ ᱥᱤᱝ, ᱭᱟ, ᱦᱟᱹᱛᱤ ᱠᱚ ᱧᱩᱛᱩᱢ ᱠᱮᱫ ᱵᱤᱱᱟ? ᱦᱟᱹᱛᱤᱨᱟᱢ ᱥᱤᱝ ᱠᱟᱧᱪᱤ᱾ ᱦᱟᱭ, ᱦᱟᱭ, ᱦᱮᱞᱳ, ᱡᱚᱦᱟᱨ ᱜᱮ᱾ ᱭᱟ, ᱦᱟᱹᱛᱤ ᱥᱟᱫᱚᱢ ᱛᱟᱱᱟᱜ ᱵᱟᱠᱚ ᱧᱩᱛᱩᱢ ᱞᱮᱫ ᱢᱮᱭᱟ? ᱭᱟ, ᱦᱟᱹᱛᱤ ᱩᱲᱤ ᱢᱟᱨᱟᱝ ᱡᱚᱱᱛᱩ ᱠᱚ ᱧᱩᱛᱩᱢ ᱜᱤᱰᱤ ᱠᱟᱜ ᱢᱮ ᱫᱚ᱾ ᱢᱩᱨᱢᱩ ᱵᱟᱹᱵᱩ ᱚᱯᱷᱤᱥᱤᱭᱟᱞ ᱫᱟᱫᱟ, ᱵᱤᱴᱤ ᱫᱚ ᱩᱴᱷᱟᱹᱣ ᱟᱠᱟᱱᱟᱭ, ᱠᱷᱮᱞᱮ ᱩᱴᱷᱟᱹᱣ ᱟᱠᱟᱱᱟ᱾ ᱢᱟᱨᱰᱤ ᱵᱟᱹᱵᱩ, ᱦᱟᱭ᱾ ᱵᱮᱥᱨᱟ ᱜᱳᱥᱴᱤ ᱚᱯᱷᱤᱥᱤᱭᱟᱞ, ᱵᱤᱴᱤ ᱫᱚ ᱚᱠᱟᱭᱮᱱᱟᱭ, ᱵᱟᱭ ᱧᱮᱞᱚᱜ ᱠᱟᱱ ᱫᱚ? ᱵᱤᱴᱤ ᱵᱟᱭ ᱧᱮᱞᱚᱜ ᱠᱟᱱᱟᱭ, ᱵᱤᱴᱤ ᱦᱟᱸᱜ ᱥᱚᱱᱰᱮ ᱛᱟᱞᱟᱨᱮ ᱟᱹᱜᱩ ᱦᱩᱭᱩᱜᱼᱟ᱾ ᱵᱤᱴᱤ ᱱᱚᱣᱟ ᱞᱟᱭᱤᱵᱷ ᱵᱷᱤᱰᱤᱭᱳ ᱨᱮ ᱦᱟᱸᱜ ᱵᱟᱭ ᱧᱮᱞᱚᱜ ᱠᱟᱱᱟᱭ, ᱩᱱᱤ ᱫᱟᱬᱟᱱᱮ ᱩᱴᱷᱟᱹᱣ ᱟᱠᱟᱱᱟᱭ᱾ ᱢᱟᱨᱰᱤ ᱵᱟᱹᱵᱩ, ᱦᱮᱞᱳ, ᱦᱟᱭ, ᱡᱚᱦᱟᱨ ᱜᱮ᱾ ᱨᱚᱵᱤᱱ ᱢᱩᱨᱢᱩ ᱚᱯᱷᱤᱥᱤᱭᱟᱞ, ᱥᱟᱹᱜᱩᱱ ᱥᱮᱛᱟᱜ ᱡᱚᱦᱟᱨ᱾ ᱜᱳᱵᱤᱱᱫᱚ ᱦᱟᱸᱥᱫᱟ ᱫᱟᱫᱟ, ᱚᱢᱚᱨ ᱩᱡᱟᱞᱟ ᱠᱷᱚᱵᱚᱨ᱾ ᱜᱳᱵᱤᱱᱫᱚ ᱦᱟᱸᱥᱫᱟ ᱫᱟᱫᱟ, ᱟᱢᱟᱨ ᱩᱡᱟᱞᱟ ᱠᱷᱚᱵᱚᱨ᱾ ᱥᱚᱱᱫᱤᱯ ᱢᱩᱨᱢᱩ ᱫᱟᱫᱟ, ᱥᱤᱝᱜᱤᱝ ᱠᱤᱪᱷᱩ ᱨᱩᱞᱥ ᱞᱟᱹᱭᱟᱹᱧ ᱢᱮ᱾ ᱥᱤᱝᱜᱤᱝ ᱠᱤᱪᱷᱩ ᱨᱩᱞᱥ ᱞᱟᱹᱭᱟᱹᱧ ᱢᱮ᱾ ᱢᱚᱱᱥᱟ ᱢᱟᱹᱡᱷᱤ, ᱡᱚᱦᱟᱨ ᱜᱮ ᱫᱟᱫᱟ᱾ ᱵᱚᱭᱥᱱᱚᱵ ᱢᱟᱹᱡᱷᱤ, ᱠᱚᱲᱟᱯᱟᱲᱟ ᱦᱤᱨᱳ᱾ ᱫᱩᱵᱨᱟᱡᱽ, ᱠᱚᱲᱟᱯᱟᱲᱟ ᱦᱤᱨᱳ ᱫᱚ ᱵᱟᱝ, ᱠᱚᱢᱮᱰᱤᱭᱟᱱ᱾ ᱫᱩᱵᱨᱟᱡᱽ ᱵᱟᱦᱟᱫᱩᱨ ᱫᱟᱫᱟ, ᱡᱚᱦᱟᱨ ᱜᱮ᱾ ᱜᱳᱯᱟᱞ ᱢᱟᱨᱰᱤ ᱚᱯᱷᱤᱥᱤᱭᱟᱞ ᱫᱟᱫᱟ, ᱢᱮᱫ ᱵᱤᱱ ᱪᱤᱠᱟᱹᱭᱮᱱᱟ? ᱢᱮᱫ ᱞᱤᱧ ᱪᱤᱠᱟᱹᱭᱮᱱᱟ? ᱵᱮᱥ ᱜᱮᱭᱟ ᱛᱚ? ᱢᱟᱱᱮ ᱡᱟᱹᱯᱤᱫ ᱮᱵᱷᱮᱱ ᱠᱟᱛᱮ ᱚᱠᱟ ᱞᱮᱠᱟ ᱧᱮᱞᱚᱜ ᱠᱟᱱᱟ ᱯᱟᱞᱮ? ᱟᱪᱪᱷᱟ, ᱱᱚᱰᱮ ᱢᱤᱫᱴᱟᱝ ᱜᱚᱢᱠᱮ ᱛᱟᱹᱠᱤᱱ ᱠᱤᱱ ᱠᱚᱢᱮᱱᱴ ᱞᱮᱫᱟ, ᱥᱚᱱᱫᱤᱯ ᱢᱩᱨᱢᱩ, ᱪᱮᱫ ᱪᱚ, "ᱫᱟᱫᱟ, ᱥᱤᱝᱜᱤᱝ ᱠᱤᱪᱷᱩ ᱨᱩᱞᱥ ᱞᱟᱹᱭᱟᱹᱧ ᱢᱮ᱾" ᱥᱤᱝᱜᱤᱝ ᱨᱮᱱᱟᱜ ᱨᱩᱞᱥ ᱦᱩᱭᱩᱜᱼᱟ᱾ ᱢᱟᱱᱮ ᱚᱱᱟ ᱫᱚ ᱠᱟᱴ ᱥᱠᱮᱞ ᱦᱚᱸ ᱦᱩᱭ ᱠᱚᱜᱼᱟ, ᱵᱟᱠᱷᱟᱡ ᱫᱚ ᱢᱮᱲᱦᱮᱫ ᱥᱠᱮᱞ, ᱵᱟᱠᱷᱟᱡ ᱠᱟᱪᱚ ᱨᱮᱱᱟᱜ ᱥᱠᱮᱞ ᱥᱟᱵ ᱦᱩᱭᱩᱜᱼᱟ, ᱵᱟᱢ ᱥᱮᱨᱮᱧ ᱫᱟᱲᱮᱭᱟᱜᱼᱟ᱾ ᱥᱟ ᱨᱮ ᱜᱟ ᱢᱟ ᱯᱟ ᱫᱷᱟ ᱱᱤ ᱥᱟ, ᱱᱚᱜᱼᱚᱭ ᱡᱮ ᱥᱟ ᱨᱮ ᱜᱟ ᱱᱤ, ᱱᱚᱜᱼᱚᱭ ᱱᱚᱣᱟ ᱡᱮ ᱥᱟᱛᱴᱤ ᱟᱲᱟᱝ ᱵᱟᱠᱚ ᱞᱟᱹᱭᱟ, ᱱᱚᱜᱼᱚᱭ ᱱᱚᱣᱟ ᱴᱷᱤᱠᱟᱹ ᱦᱩᱭᱩᱜᱼᱟ᱾ ᱢᱤᱫᱴᱟᱝ ᱪᱮᱛᱟᱱ ᱥᱮᱫ, ᱦᱟᱱᱟ ᱟᱠᱟᱥ ᱪᱮᱛᱟᱱ ᱫᱚ ᱵᱟᱝ, ᱤᱱᱠᱟᱹ ᱪᱮᱛᱟᱱ, ᱢᱤᱫᱴᱟᱝ ᱞᱟᱛᱟᱨ᱾ A scale, B scale, ᱱᱚᱜᱼᱚᱭ ᱱᱚᱣᱟ ᱠᱚᱠᱚ ᱞᱟᱹᱭᱟ, ᱠᱟᱪᱚ ᱥᱠᱮᱞ ᱠᱚ ᱟᱞᱚᱵᱤᱱ ᱵᱩᱡᱷᱟᱹᱜᱼᱟ᱾ G minor, G sharp, ᱱᱚᱜᱼᱚᱭ ᱱᱚᱣᱟ ᱟᱹᱰᱤᱜᱟᱱ ᱧᱩᱛᱩᱢ ᱢᱮᱱᱟᱜᱼᱟ᱾ ᱦᱟᱱᱛᱮ ᱵᱟᱠᱷᱟᱡ Z ᱥᱮᱱ ᱦᱟᱸᱜ ᱩᱴᱷᱟᱹᱜ ᱵᱤᱱ ᱟᱹᱵᱤᱱ ᱫᱚ, ᱦᱟᱱᱟ Z sharp, Z, ᱚᱱᱛᱮ ᱫᱚ ᱨᱟᱦᱟ ᱠᱚᱫᱚ ᱵᱟᱹᱱᱩᱜᱼᱟ᱾ A, B, ᱱᱚᱜᱼᱚᱭ ᱱᱚᱣᱟ ᱠᱚᱫᱚ ᱢᱮᱱᱟᱜ ᱠᱟᱜᱼᱟ᱾ ᱢᱤᱫᱴᱟᱝ ᱠᱟᱛᱷᱟᱧ ᱞᱟᱹᱭᱮᱫᱼᱟ, ᱥᱟ ᱨᱮ, ᱱᱚᱣᱟ ᱢᱤᱫᱴᱟᱝ, ᱱᱚᱣᱟ ᱫᱚ ᱟᱨ ᱪᱮᱛᱟᱱ ᱛᱮᱫ ᱪᱟᱞᱟᱜᱼᱟ᱾ ᱚᱱᱟᱜᱤᱧ ᱞᱟᱹᱭᱟ ᱞᱟᱛᱟᱨ ᱥᱮᱱᱛᱮ, ᱥᱟ ᱨᱮ, ᱚᱱᱟ ᱫᱚ ᱞᱟᱛᱟᱨ ᱛᱮ ᱪᱟᱞᱟᱣᱮᱱᱟ᱾ ᱥᱟ ᱨᱮ, ᱱᱚᱣᱟ ᱢᱤᱫᱴᱟᱝ, ᱱᱚᱜᱼᱚᱭ ᱱᱚᱝᱠᱟ ᱠᱟᱹᱴᱤᱡ ᱴᱮᱠᱱᱤᱠ ᱢᱮᱱᱟᱜ ᱠᱟᱜᱼᱟ᱾ ᱚᱱᱟ ᱫᱚ ᱟᱫᱚ ᱥᱤᱝᱜᱚᱨ ᱠᱚ ᱥᱟᱞᱟᱜ ᱠᱟᱹᱴᱤᱡ ᱚᱨᱠᱮᱥᱴᱨᱟ ᱯᱨᱳᱜᱨᱟᱢ ᱠᱚ ᱮᱴᱮᱱᱰ ᱵᱤᱱ, ᱚᱱᱟ ᱠᱚᱨᱮ ᱥᱮᱨᱮᱧ ᱵᱟᱲᱟᱭ ᱵᱤᱱ, ᱟᱨ ᱵᱟᱠᱷᱟᱡ ᱫᱚ ᱥᱴᱩᱰᱤᱭᱳ ᱪᱟᱞᱟᱜ ᱵᱤᱱ, ᱥᱴᱩᱰᱤᱭᱳ ᱨᱮ ᱫᱩᱲᱩᱵ ᱵᱤᱱ, ᱟᱹᱰᱤᱜᱟᱱ ᱴᱮᱠᱱᱤᱠ ᱵᱤᱱ ᱧᱟᱢᱟ᱾ ᱚᱸᱰᱮ ᱠᱚ ᱥᱮᱨᱮᱧ ᱠᱚᱠᱚ ᱨᱮᱠᱚᱨᱰᱤᱝᱟ ᱥᱮ, ᱟᱹᱰᱤ ᱠᱤᱪᱷᱩ ᱱᱚᱞᱮᱡᱽ ᱧᱟᱢᱚᱜᱼᱟ᱾ ᱟᱪᱪᱷᱟ, ᱜᱳᱯᱟᱞ ᱢᱟᱨᱰᱤ ᱚᱯᱷᱤᱥᱤᱭᱟᱞ, ᱫᱟᱫᱟ ᱢᱮᱫ ᱵᱤᱱ ᱪᱤᱠᱟᱹ? ᱥᱚᱨᱮᱱ ᱤᱯᱤᱞ, ᱫᱟᱫᱟ ᱟᱯᱮ ᱟᱹᱛᱩ ᱨᱮ ᱛᱤᱥ ᱠᱚ ᱵᱟᱦᱟᱜ ᱠᱟᱱᱟ? ᱛᱮᱦᱮᱧ ᱦᱟᱸᱜ ᱜᱨᱟᱱᱰ ᱢᱤᱴᱤᱝ ᱢᱮᱱᱟᱜ ᱟᱠᱟᱫ ᱛᱟᱞᱮᱭᱟ, ᱜᱨᱟᱱᱰ ᱢᱤᱴᱤᱝ, ᱢᱟᱨᱟᱝ ᱧᱚᱜ ᱢᱤᱴᱤᱝ, ᱵᱟᱦᱟ ᱤᱫᱤ ᱠᱟᱛᱮ ᱛᱮᱦᱮᱧ ᱦᱟᱸᱜ ᱢᱤᱴᱤᱝ ᱢᱮᱱᱟᱜ ᱟᱠᱟᱫᱼᱟ᱾ ᱟᱫᱚ ᱚᱸᱰᱮ ᱦᱟᱸᱜ ᱪᱟᱞᱟᱣ ᱦᱩᱭᱩᱜᱼᱟ᱾ ᱱᱚᱜᱼᱚ ᱱᱟ ᱞᱟᱭᱤᱵᱷ ᱵᱷᱤᱰᱤᱭᱳ ᱪᱟᱵᱟ ᱯᱚᱨᱮ ᱜᱮ ᱦᱟᱸᱜ ᱤᱧ ᱥᱮᱱᱚᱜᱼᱟ, ᱤᱱᱟᱹ ᱯᱚᱨᱮ ᱦᱟᱸᱜ ᱤᱧ ᱞᱟᱹᱭ ᱫᱟᱲᱮᱭᱟᱯᱮᱭᱟ᱾ ᱚᱱᱤᱞ ᱥᱚᱨᱮᱱ, ᱫᱟᱫᱟ ᱛᱤᱥ ᱯᱮ ᱵᱟᱦᱟᱜ ᱠᱟᱱᱟ? ᱠᱩᱱᱟᱞ ᱵᱮᱥᱨᱟ, ᱫᱟᱫᱟ ᱛᱤᱥ ᱯᱮ? ᱤᱱᱟᱹ ᱢᱤᱫᱴᱟᱝ ᱠᱟᱛᱷᱟ ᱜᱮᱠᱚ ᱠᱚᱢᱮᱱᱴ ᱠᱟᱜᱼᱟ᱾ ᱛᱮᱦᱮᱧ ᱢᱮᱱᱟᱜ ᱠᱟᱜᱼᱟ ᱜᱨᱟᱱᱰ ᱢᱤᱴᱤᱝ, ᱛᱮᱦᱮᱧᱟᱜ ᱢᱤᱴᱤᱝ᱾ ᱚᱸᱰᱮ ᱦᱟᱸᱜ ᱪᱮᱫ ᱞᱮ ᱤᱭᱟᱹᱭᱮᱜᱼᱟ, ᱢᱟᱱᱮ ᱪᱮᱫ ᱞᱮ ᱯᱷᱟᱭᱱᱟᱞᱮᱜᱼᱟ, ᱢᱟᱱᱮ ᱚᱠᱟ ᱞᱮᱠᱟ ᱛᱤᱥ ᱞᱮ ᱵᱟᱦᱟᱜ ᱠᱟᱱᱟ᱾ ᱟᱨ ᱡᱚᱛᱚ ᱦᱚᱲᱟᱜ ᱜᱮ ᱦᱟᱸᱜ ᱥᱤᱰᱩᱞ ᱢᱟ ᱚᱱᱠᱟ ᱢᱟ ᱦᱟᱸᱜ ᱠᱩᱱᱟᱹᱢᱤ ᱢᱟᱲᱟᱝ ᱨᱮᱜᱮ ᱠᱚ ᱵᱟᱦᱟᱜᱼᱟ᱾ ᱠᱩᱱᱟᱹᱢᱤ ᱢᱟᱲᱟᱝ ᱨᱮᱜᱮ ᱵᱟᱦᱟ ᱵᱚᱸᱜᱟ ᱛᱟᱵᱚᱱ ᱢᱟ ᱦᱟᱸᱜ᱾ ᱠᱩᱱᱟᱹᱢᱤ ᱯᱚᱨᱮ ᱫᱚ ᱦᱟᱸᱜ ᱵᱟᱝᱟ, ᱟᱞᱮ ᱦᱚᱸ ᱠᱩᱱᱟᱹᱢᱤ ᱢᱟᱲᱟᱝ ᱨᱮᱜᱮ᱾ ᱟᱫᱚ ᱚᱠᱟ ᱰᱮᱴ ᱨᱮ ᱦᱟᱸᱜ ᱪᱮᱫ ᱠᱚ ᱟᱨᱮᱧᱡᱽᱢᱮᱱᱴ ᱛᱟᱦᱮᱱ ᱠᱟᱱᱟ, ᱚᱱᱟ ᱠᱚ ᱠᱟᱹᱴᱤᱡ ᱛᱮᱦᱮᱧ ᱢᱤᱴᱤᱝ ᱦᱮᱱᱟᱜᱼᱟ, ᱟᱹᱛᱩ ᱡᱟᱠᱟᱛ ᱦᱟᱸᱜ ᱞᱮ ᱡᱟᱣᱨᱟᱜ ᱠᱟᱱᱟ᱾ ᱮ ᱢᱩᱨᱢᱩ, ᱫᱟᱫᱟ ᱟᱢᱟᱜ ᱮᱡᱽ ᱛᱤᱱᱟᱹᱜ ᱠᱟᱱᱟ? ᱮ ᱵᱟᱯ ᱨᱮ, ᱮᱡᱽ ᱠᱟᱛᱷᱟᱭ ᱠᱩᱞᱤ ᱠᱤᱫᱤᱧᱟᱭ᱾ ᱟᱫᱚ ᱤᱧ ᱫᱚ ᱵᱟᱹᱧ ᱞᱟᱹᱭᱟ ᱮᱡᱽ ᱫᱚ᱾ ᱱᱤᱥᱩᱣᱟᱹ ᱧᱮᱞᱛᱮ ᱞᱟᱹᱭ ᱯᱮ ᱛᱤᱱᱟᱹᱜ ᱮᱡᱽ ᱛᱤᱧ, ᱩᱵ ᱧᱮᱞᱛᱮ ᱞᱟᱹᱭ ᱯᱮ ᱛᱤᱱᱟᱹᱜ ᱮᱡᱽ᱾ ᱱᱚᱜᱼᱚᱭ ᱱᱚᱛᱮ ᱫᱚ ᱱᱟᱥᱮᱱᱟᱜ ᱦᱟᱸᱜ ᱧᱩᱨ ᱧᱚᱜ ᱟᱠᱟᱱ ᱛᱤᱧᱟᱹ, ᱱᱚᱜᱼᱚ ᱱᱚᱣᱟ ᱫᱷᱟᱨᱮ ᱫᱚ᱾ ᱱᱚᱜᱼᱚᱭ ᱱᱚᱣᱟ ᱫᱷᱟᱨᱮ ᱦᱚᱸ ᱱᱟᱥᱮᱱᱟᱜ ᱧᱩᱨ ᱧᱚᱜ ᱟᱠᱟᱱ ᱛᱤᱧᱟᱹ ᱩᱵ, ᱱᱚᱣᱟ ᱫᱷᱟᱨᱮ, ᱱᱚᱣᱟ ᱫᱷᱟᱨᱮ᱾ ᱟᱪᱪᱷᱟ, ᱱᱤᱪᱷᱩᱣᱟᱹ ᱱᱚᱜᱼᱚᱭ ᱧᱮᱞ ᱯᱮ᱾ ᱟᱪᱪᱷᱟ, ᱱᱚᱜᱼᱚᱭ ᱱᱚᱣᱟ ᱠᱚᱨᱮ ᱠᱟᱹᱴᱤᱡ ᱦᱟᱸᱜ ᱫᱟᱹᱲᱤᱭᱟᱹ ᱠᱚ ᱱᱟᱥᱮ ᱱᱟᱥᱮ ᱦᱮᱱᱟᱜᱼᱟ, ᱦᱚᱭᱚ ᱯᱷᱟᱨᱪᱟ ᱟᱠᱟᱱᱟᱹᱧ, ᱜᱤᱫᱽᱨᱟᱹ ᱞᱮᱠᱟᱧ ᱧᱮᱞᱚᱜ ᱠᱟᱱᱟ᱾ ᱩᱵ ᱫᱚ ᱢᱤᱫᱴᱟᱝ ᱵᱟᱨᱭᱟ, ᱢᱤᱫᱴᱟᱝ ᱵᱟᱨᱭᱟ ᱦᱟᱸᱰᱮ ᱱᱟᱰᱮ ᱯᱟᱹᱰᱩ ᱵᱟᱲᱟ ᱟᱠᱟᱱᱟ᱾ ᱟᱨ ᱱᱮᱛᱟᱨ ᱢᱟ ᱠᱚᱲᱟ ᱠᱚᱦᱚᱸ ᱠᱚ ᱯᱟᱹᱰᱩᱜ ᱠᱟᱱ ᱜᱮᱭᱟ, ᱚᱱᱟ ᱯᱟᱹᱰᱩ ᱤᱫᱤ ᱠᱟᱛᱮ ᱫᱚ ᱵᱟᱵᱚᱱ ᱞᱟᱹᱭ ᱫᱟᱲᱮᱭᱟᱜᱼᱟ᱾ ᱟᱫᱚ ᱚᱸᱰᱮ ᱠᱷᱚᱡ ᱜᱮ ᱟᱯᱮ ᱜᱮ ᱢᱟᱨᱠ ᱛᱟᱵᱚᱱ ᱯᱮ, ᱤᱧᱟᱹᱜ ᱮᱡᱽ ᱫᱚ ᱛᱤᱱᱟᱹᱜ ᱠᱟᱱᱟ᱾ ᱚᱠᱚᱭ ᱠᱩᱞᱤ ᱠᱤᱫᱤᱧᱟ? ᱫᱟᱫᱟ ᱟᱢᱟᱜ ᱮ ᱢᱩᱨᱢᱩ, ᱟᱪᱪᱷᱟ, ᱮ ᱢᱩᱨᱢᱩ᱾ ᱫᱟᱫᱟ ᱟᱢᱟᱜ, ᱟᱫᱚ ᱮ ᱢᱩᱨᱢᱩ ᱫᱚ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱥᱮ ᱵᱟᱹᱦᱩ ᱠᱩᱲᱤ ᱥᱮ ᱡᱟᱶᱟᱭᱮᱱ ᱠᱚᱲᱟ ᱠᱟᱱᱟᱭ, ᱵᱟᱹᱧ ᱴᱷᱤᱠᱟᱹᱭᱮᱫᱼᱟ᱾ ᱟᱫᱚ ᱠᱚᱲᱟᱭ ᱠᱩᱞᱤᱧ ᱠᱟᱱ ᱠᱷᱟᱱ ᱫᱚ ᱵᱟᱹᱵᱩ ᱠᱚ ᱥᱮ ᱫᱟᱫᱟ ᱠᱚ, ᱟᱫᱚ ᱚᱱᱮ ᱚᱱᱟ ᱠᱚ ᱧᱮᱞ ᱠᱟᱛᱮᱫ ᱜᱮ᱾ ᱟᱨ ᱠᱩᱲᱤ ᱜᱨᱩᱯ ᱡᱩᱫᱤ ᱚᱠᱚᱭ ᱠᱚ ᱠᱩᱞᱤᱧ ᱠᱟᱱᱟ, ᱛᱚᱵᱮ ᱫᱚ ᱪᱮᱫ ᱤᱧ ᱢᱮᱛᱟ ᱠᱚᱣᱟ? ᱢᱚᱴᱟᱢᱩᱴᱤ ᱦᱟᱸᱜ ᱤᱧ ᱦᱟᱲᱟᱢ ᱤᱫᱤᱜ ᱠᱟᱱᱟ᱾ ᱟᱫᱚ ᱵᱚᱭᱚᱥ ᱠᱚᱫᱚ ᱵᱟᱹᱱᱩᱜᱼᱟ, ᱟᱨ ᱵᱤᱴᱤ ᱦᱟᱨᱟ ᱤᱫᱤᱭᱮᱱ ᱜᱮᱭᱟᱭ, ᱟᱨ ᱵᱚᱭᱚᱥ ᱢᱮᱱᱟᱜᱼᱟ, ᱟᱫᱚ ᱵᱚᱭᱚᱥ ᱠᱚᱫᱚ ᱵᱟᱹᱱᱩᱜ᱾ ᱟᱢ ᱫᱟᱫᱟ, ᱚᱠᱚᱭ ᱫᱟᱫᱟ? ᱤᱧ ᱫᱟᱫᱟ ᱥᱮ ᱟᱢ ᱫᱟᱫᱟ? ᱦᱳᱭ, ᱡᱟᱦᱟᱸ ᱠᱟᱱ ᱜᱮ, ᱟᱢ ᱫᱟᱫᱟ ᱡᱟᱦᱟᱸ᱾ ᱦᱟᱭ, ᱦᱟᱭ᱾ ᱦᱮᱞᱳ, ᱟᱹᱰᱤ ᱟᱹᱰᱤ ᱥᱟᱨᱦᱟᱣ᱾ ᱡᱟᱭᱦᱳᱠ, ᱟᱨ ᱵᱟᱝ ᱵᱟᱝ ᱛᱮᱜᱮ ᱟᱹᱰᱤ ᱜᱟᱱ ᱯᱮ ᱠᱚᱢᱮᱱᱴ ᱤᱫᱤ ᱠᱮᱫ ᱛᱟᱵᱚᱱᱟ᱾ ᱤᱧ ᱵᱷᱟᱹᱵᱤᱭᱮᱫ ᱛᱟᱦᱮᱸᱫ ᱯᱟᱞᱮ ᱥᱮᱛᱟᱜ ᱯᱟᱭᱟᱨ ᱨᱮ ᱟᱹᱣᱨᱤ ᱯᱮ ᱵᱮᱨᱮᱫᱼᱟ ᱡᱟᱹᱯᱤᱫ ᱠᱚᱨᱮ ᱠᱷᱚᱡ᱾ ᱵᱟᱝᱟ, ᱵᱮᱨᱮᱫ ᱟᱠᱟᱱ ᱛᱟᱵᱚᱱᱟᱯᱮ᱾ ᱠᱚᱢᱮᱱᱴ ᱤᱫᱤ ᱠᱮᱫ ᱜᱮ, ᱟᱹᱰᱤ ᱜᱟᱱ ᱯᱮ ᱠᱚᱢᱮᱱᱴ ᱠᱮᱫ ᱜᱮ ᱫᱚ, ᱟᱹᱰᱤ ᱪᱤᱱᱛᱟᱹ ᱨᱮᱱᱟᱜ ᱠᱟᱛᱷᱟ᱾ ᱪᱤᱠᱟᱹᱛᱮ ᱥᱮᱛᱟᱜ ᱯᱟᱭᱟᱨ ᱯᱮ ᱵᱮᱨᱮᱫ ᱮᱱᱛᱮ ᱯᱮ ᱠᱚᱢᱮᱱᱴ ᱠᱮᱜᱼᱟ, ᱚᱱᱟ ᱟᱹᱰᱤ ᱪᱤᱱᱛᱟᱹ ᱨᱮᱱᱟᱜ ᱠᱟᱛᱷᱟ᱾ ᱛᱮᱦᱮᱧ ᱚᱠᱚᱭ ᱠᱚ ᱡᱤᱞ ᱯᱮ ᱩᱛᱩᱭᱮᱫᱼᱟ, ᱛᱮᱦᱮᱧ ᱥᱚᱱᱰᱮ ᱠᱟᱱᱟ ᱦᱟᱸᱜ, ᱨᱚᱵᱤᱵᱟᱨ ᱠᱟᱱᱟ, ᱚᱠᱚᱭ ᱠᱚ ᱠᱟᱹᱥᱤ ᱡᱤᱞ ᱯᱮ ᱩᱛᱩᱭᱮᱫᱼᱟ, ᱠᱚᱢᱮᱱᱴ ᱛᱟᱵᱚᱱ ᱯᱮ, ᱚᱠᱚᱭ ᱠᱚ ᱢᱮᱨᱚᱢ ᱡᱤᱞ, ᱚᱠᱚᱭ ᱠᱚ ᱰᱤᱡᱮ ᱰᱟᱝᱨᱤ ᱡᱤᱞ, ᱟᱨ ᱚᱠᱚᱭ ᱠᱚ ᱥᱤᱢ ᱡᱤᱞ, ᱫᱮᱥᱤ ᱥᱤᱢ, ᱚᱠᱚᱭ ᱠᱚ ᱵᱚᱭᱞᱚᱨ ᱡᱤᱞ, ᱚᱠᱚᱭ ᱠᱚ ᱚᱸᱰᱟ, ᱚᱠᱚᱭ ᱠᱚ ᱦᱟᱹᱠᱩ, ᱥᱚᱱᱰᱮ ᱥᱯᱮᱥᱟᱞ ᱟᱹᱰᱤ ᱜᱟᱱ ᱟᱹᱰᱤ ᱨᱚᱠᱚᱢ ᱠᱚ ᱩᱛᱩᱭ ᱜᱮᱭᱟ᱾ ᱟᱨᱚᱛᱤ ᱢᱟᱨᱰᱤ, ᱦᱟᱭ, ᱦᱟᱭ, ᱦᱮᱞᱳ, ᱡᱚᱦᱟᱨ ᱜᱮ᱾ ᱪᱤᱠᱤᱛᱮ ᱢᱤᱫᱴᱟᱝ ᱱᱚᱰᱮ ᱠᱤᱱ ᱠᱚᱢᱮᱱᱴ ᱠᱮᱜᱼᱟ, ᱪᱮᱫ ᱠᱟᱱᱟ ᱦᱟᱸᱜ? ᱦᱟᱯᱮ, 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 ᱦᱟᱯᱮ᱾ ᱱᱚᱰᱮ ᱟᱹᱰᱤ ᱪᱤᱱᱛᱟᱹ ᱨᱮᱱᱟᱜ, ᱪᱤᱞᱤ ᱥᱚᱨᱮᱱ ᱛᱟᱨᱮ ᱠᱚᱢᱮᱱᱴ ᱠᱮᱜᱼᱟ? ᱨᱟ, ᱦᱮᱸ? ᱨᱟ ᱯᱚᱨᱮ, ᱨᱟ ᱯᱚᱨᱮ ᱚᱱᱟ ᱫᱚ ᱦᱟᱸᱜ ᱫᱚᱱᱛᱮ ᱱᱚ ᱠᱟᱱᱟ᱾ ᱫᱚᱱᱛᱮ ᱱᱚ ᱠᱟᱱᱟ, ᱨᱟᱥᱟ, ᱨᱟᱱᱟ, ᱨᱟᱱᱟ ᱥᱚᱨᱮᱱ᱾ ᱫᱟᱫᱟ, ᱟᱯᱮ ᱟᱹᱛᱩ ᱧᱩᱛᱩᱢ ᱫᱚ ᱪᱮᱫ? ᱠᱚᱰᱟᱯᱟᱲᱟ᱾ ᱠᱚᱰᱟᱯᱟᱲᱟ, ᱠᱚᱰᱟᱯᱟᱲᱟ, ᱟᱞᱮ ᱟᱹᱛᱩ ᱧᱩᱛᱩᱢ ᱫᱚ ᱠᱚᱰᱟᱯᱟᱲᱟ᱾ ᱟᱞᱮ ᱟᱹᱛᱩ ᱧᱩᱛᱩᱢ ᱫᱚ ᱠᱚᱰᱟᱯᱟᱲᱟ᱾ ᱠᱩᱱᱟ ᱵᱮᱥᱨᱟ, ᱪᱮᱫ ᱞᱮᱠᱟ ᱢᱮᱱᱟᱜ ᱵᱤᱱᱟ? ᱵᱮᱥ ᱜᱮ ᱢᱮᱱᱟᱜ ᱞᱤᱧᱟ᱾ BR ᱵᱟᱹᱵᱩ ᱢᱩᱨᱢᱩ ᱚᱯᱷᱤᱥᱤᱭᱟᱞ, ᱫᱟᱫᱟ ᱵᱤᱴᱮᱠ ᱫᱚ ᱚᱠᱟ ᱨᱮᱵᱤᱱ ᱯᱟᱲᱦᱟᱣ ᱞᱮᱱᱟ? ᱦᱮᱢᱵᱨᱚᱢ ᱵᱟᱹᱵᱩ, ᱡᱚᱦᱟᱨ ᱜᱮ ᱫᱟᱫᱟ᱾ ᱠᱮᱥᱤ ᱢᱟᱨᱰᱤ ᱥᱴᱟᱨ, ᱫᱟᱫᱟ ᱠᱚᱞᱮᱡᱽ ᱮᱢ ᱪᱟᱞᱟᱣ ᱠᱟᱱᱟ ᱥᱮ ᱵᱟᱝ? ᱥᱤᱢᱟᱱᱛᱚ ᱠᱨᱤᱥᱱᱟ ᱥᱚᱨᱮᱱ ᱜᱚᱢᱠᱮ, ᱡᱚᱦᱟᱨ᱾ ᱟᱪᱪᱷᱟ, ᱟᱹᱰᱤ ᱵᱮᱥ ᱠᱟᱛᱷᱟ, ᱱᱩᱠᱤᱱ ᱢᱤᱫᱴᱟᱝ ᱠᱩᱞᱤ ᱥᱟᱱᱟᱭᱮᱫ ᱠᱤᱱᱟ, ᱵᱤᱴᱮᱠ ᱫᱚ ᱚᱠᱟ ᱨᱮᱵᱤᱱ ᱠᱚᱞᱮᱡᱽ ᱞᱮᱫᱼᱟ? ᱥᱤᱢᱟᱱᱛᱚ ᱤᱧᱡᱤᱱᱤᱭᱟᱨᱤᱝ ᱠᱚᱞᱮᱡᱽ, ᱡᱷᱟᱨᱯᱩᱠᱷᱨᱤᱭᱟ, ᱢᱚᱭᱩᱨᱵᱷᱚᱸᱡᱽ, ᱵᱚᱢᱵᱮ ᱪᱚᱠᱚ᱾ ᱟᱪᱪᱷᱟ ᱫᱟᱫᱟ, ᱠᱚᱞᱮᱡᱽ ᱫᱚᱵᱤᱱ ᱪᱟᱞᱟᱜ ᱠᱟᱱᱟ ᱥᱮ ᱵᱟᱝᱟ? ᱠᱚᱞᱮᱡᱽ ᱫᱚᱞᱤᱧ ᱪᱟᱞᱟᱜ ᱠᱟᱱᱟ, ᱛᱟᱞᱟ ᱛᱟᱞᱟ ᱨᱮᱞᱤᱧ ᱪᱟᱞᱟᱜ ᱠᱟᱱᱟ, ᱨᱮᱜᱩᱞᱟᱨ ᱫᱚ ᱵᱟᱹᱞᱤᱧ ᱪᱟᱞᱟᱜ ᱠᱟᱱᱟ᱾ ᱡᱷᱚᱛᱚ ᱥᱟᱨ ᱟᱹᱞᱤᱧᱟᱜ ᱱᱚᱢᱵᱚᱨ ᱠᱚ ᱫᱚᱦᱚ ᱠᱟᱜᱼᱟ ᱟᱨ ᱟᱹᱞᱤᱧ ᱦᱚᱸ ᱟᱠᱚᱣᱟᱜ ᱱᱚᱢᱵᱚᱨ ᱞᱤᱧ ᱫᱚᱦᱚ ᱠᱟᱜᱼᱟ᱾ ᱡᱟᱦᱟᱱᱟᱜ ᱪᱮᱫ ᱠᱚ ᱢᱟᱨᱟᱝ ᱢᱟᱨᱟᱝ ᱪᱮᱫ ᱠᱚ ᱦᱩᱭᱩᱜ ᱠᱟᱱ ᱠᱷᱟᱱ ᱠᱚ ᱦᱚᱦᱚᱣᱟᱞᱤᱧ ᱠᱟᱱᱟ, ᱟᱨ ᱟᱹᱞᱤᱧ ᱦᱚᱸ ᱚᱠᱟ ᱠᱚ ᱠᱞᱟᱥ ᱠᱚᱨᱮ ᱤᱢᱯᱚᱨᱴᱮᱱᱴ ᱡᱚᱠᱷᱟᱜ ᱫᱚ ᱟᱹᱞᱤᱧ ᱠᱚ ᱞᱟᱹᱭ ᱟᱹᱞᱤᱧ ᱠᱟᱱᱟ, ᱞᱤᱧ ᱪᱟᱞᱟᱜ ᱠᱟᱱᱟ, ᱨᱮᱜᱩᱞᱟᱨ ᱫᱚ ᱵᱟᱹᱞᱤᱧ ᱪᱟᱞᱟᱜ ᱠᱟᱱᱟ᱾ ᱠᱨᱤᱥᱱᱟ ᱥᱚᱨᱮᱱ ᱜᱚᱢᱠᱮ, ᱡᱚᱦᱟᱨ, ᱡᱚᱦᱟᱨ ᱜᱮ᱾ ᱟᱨᱚᱛᱤ ᱢᱟᱨᱰᱤ, ᱟᱞᱮ ᱫᱚᱞᱮ ᱵᱟᱦᱟᱜ ᱠᱟᱱᱟ ᱵᱟᱦᱟᱫᱩᱨ ᱵᱟᱹᱵᱩ᱾ ᱟᱹᱰᱤ ᱟᱹᱰᱤ ᱥᱟᱨᱦᱟᱣ᱾ ᱥᱚᱢᱚᱨ ᱴᱩᱰᱩ, ᱟᱹᱰᱤ ᱢᱚᱡᱽ ᱫᱟᱫᱟ, ᱡᱚᱦᱟᱨ, ᱜᱩᱰ ᱢᱚᱨᱱᱤᱝ᱾ ᱡᱚᱦᱟᱨ, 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 ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱠᱨᱤᱥᱱᱟ ᱥᱚᱨᱮᱱ ᱜᱚᱢᱠᱮ, ᱡᱚᱦᱟᱨ ᱜᱮ᱾ ᱟᱨᱚᱛᱤ ᱢᱟᱨᱰᱤ ᱦᱚᱸ ᱪᱟᱞᱟᱣᱮᱱᱟ᱾ ᱟᱢ ᱫᱟᱫᱟ ᱢᱚᱱᱛᱷᱞᱤ ᱤᱱᱠᱚᱢ ᱛᱤᱱᱟᱹᱜ ᱛᱟᱹᱵᱤᱱ? ᱥᱩᱡᱤᱛ ᱢᱩᱨᱢᱩ, ᱫᱟᱫᱟ ᱦᱤᱞᱤ ᱫᱚ ᱵᱟᱯᱞᱟ ᱠᱟᱛᱮ ᱮᱢ ᱟᱹᱜᱩ ᱠᱮᱫᱮᱭᱟ ᱥᱮ ᱟᱺᱜᱤᱨ ᱠᱟᱛᱮ ᱮᱢ ᱟᱹᱜᱩ ᱠᱮᱫᱮᱭᱟ? ᱚᱱᱟ ᱥᱮᱫᱟᱭ ᱠᱟᱛᱷᱟ ᱠᱚᱯᱮ ᱠᱩᱞᱤᱧ ᱠᱟᱱ ᱫᱚ, ᱚᱱᱟ ᱠᱚᱢᱟᱧ ᱦᱤᱲᱤᱧ ᱤᱫᱤ ᱠᱮᱜᱼᱟ᱾ ᱥᱮᱫᱟᱭᱟᱜ ᱠᱚᱫᱚ ᱵᱟᱵᱚᱱ ᱨᱚᱯᱚᱲᱟ᱾ ᱦᱤᱞᱤ ᱫᱚ ᱮᱱᱛᱮ ᱨᱮᱦᱚᱸᱧ ᱞᱟᱹᱭ ᱠᱟᱜ ᱠᱟᱱᱟ ᱦᱚᱸ᱾ ᱟᱺᱜᱤᱨ ᱫᱚ ᱵᱟᱝᱟ, ᱵᱟᱯᱞᱟ ᱦᱚᱸ ᱵᱟᱝᱟ᱾ ᱚᱠᱟᱧ ᱞᱟᱹᱭᱟ? ᱟᱫᱚ ᱟᱺᱜᱤᱨ ᱫᱚ ᱵᱟᱝᱟ, ᱵᱟᱯᱞᱟ ᱦᱚᱸ ᱵᱟᱝᱟ᱾ ᱚᱠᱟ ᱞᱮᱠᱟᱧ ᱞᱟᱹᱭᱟ? ᱟᱺᱜᱤᱨ ᱫᱚ ᱚᱠᱟ ᱵᱚᱱ ᱞᱟᱹᱭᱟ? ᱪᱟᱞᱟᱣᱮᱱᱟᱢ, ᱠᱚᱲᱟ ᱠᱩᱲᱤ ᱵᱤᱱ ᱨᱮᱵᱮᱱ ᱱᱟ, ᱟᱺᱜᱤᱨ ᱮᱱᱟᱵᱤᱱ, ᱛᱟᱨᱯᱚᱨᱮ ᱚᱲᱟᱜ ᱦᱚᱲ ᱠᱚ ᱯᱟᱱᱛᱮ ᱵᱤᱱᱟ, ᱯᱟᱱᱛᱮ ᱧᱟᱢ ᱠᱮᱫ ᱵᱤᱱᱟ ᱠᱚ, ᱛᱟᱨᱯᱚᱨᱮ ᱯᱟᱸᱡᱟ ᱧᱟᱢ ᱠᱚ ᱦᱤᱡᱩᱜᱼᱟ᱾ ᱚᱱᱠᱟ ᱠᱚᱫᱚ ᱵᱟᱝᱟ᱾ ᱟᱹᱞᱤᱧ ᱫᱚᱞᱤᱧ ᱪᱟᱞᱟᱣᱮᱱᱟ, ᱚᱲᱟᱜ ᱦᱚᱲ ᱥᱟᱞᱟᱜ ᱞᱤᱧ ᱨᱚᱯᱚᱲᱮᱱᱟ, ᱱᱚᱝᱠᱟ ᱱᱚᱝᱠᱟ ᱠᱟᱛᱷᱟ, ᱟᱨ ᱪᱮᱫ ᱯᱮ ᱞᱟᱹᱭᱮᱫ ᱛᱟᱵᱚᱱᱟ? ᱟᱨ ᱡᱚᱛᱚ ᱦᱚᱲ ᱠᱚ ᱞᱟᱹᱭᱮᱫᱼᱟ, ᱦᱚᱸ, ᱱᱟᱯᱟᱭ ᱜᱮ᱾ ᱟᱫᱚ ᱟᱹᱞᱤᱧ ᱢᱟ ᱟᱹᱰᱤ ᱱᱟᱪᱟᱨ ᱦᱚᱲ, ᱩᱱ ᱡᱚᱠᱷᱚᱱ ᱢᱟ ᱪᱮᱫ ᱦᱚᱸ ᱴᱟᱠᱟ ᱯᱩᱭᱥᱟᱹ ᱵᱟᱹᱱᱩᱜᱼᱟ᱾ ᱟᱫᱚᱞᱤᱧ ᱢᱮᱛᱟᱜ ᱠᱚᱣᱟ, ᱴᱟᱠᱟ ᱯᱩᱭᱥᱟᱹ ᱵᱟᱹᱱᱩᱜᱼᱟ, ᱵᱟᱯᱞᱟ ᱠᱟᱛᱮᱫ ᱫᱚᱧ ᱤᱫᱤ ᱫᱟᱲᱮᱭᱟᱜᱼᱟ ᱥᱮ ᱵᱟᱝᱟ? ᱟᱫᱚ ᱵᱟᱯᱞᱟ ᱠᱷᱟᱱ ᱢᱟ ᱟᱹᱰᱤᱜᱟᱱ ᱛᱟᱺᱜᱤ ᱦᱩᱭᱩᱜᱼᱟ, ᱟᱨᱦᱚᱸ 3-4 ᱥᱮᱨᱢᱟ᱾ ᱤᱱᱟᱹᱜ ᱛᱮ ᱟᱨᱦᱚᱸ ᱯᱮ ᱡᱟᱶᱟᱭᱮᱭᱟ, ᱠᱟᱛᱷᱟ ᱠᱷᱟᱨᱟᱯᱚᱜᱼᱟ᱾ ᱟᱫᱚ ᱠᱚ ᱞᱟᱹᱭᱮᱫᱼᱟ, "ᱴᱷᱤᱠ ᱜᱮᱭᱟ ᱛᱚᱵᱮ᱾" ᱟᱫᱚ ᱡᱚᱛᱚ ᱦᱚᱲᱟᱜ ᱯᱟᱨᱢᱤᱥᱚᱱ ᱛᱮᱜᱮ, "ᱦᱳ, ᱛᱚᱵᱮ ᱤᱫᱤ ᱵᱤᱱ, ᱵᱟᱨᱥᱤᱧ ᱯᱮ ᱢᱟᱦᱟ ᱯᱚᱨᱮ ᱯᱟᱸᱡᱟ ᱧᱟᱢ ᱞᱮ ᱪᱟᱞᱟᱜᱼᱟ᱾" ᱟᱹᱜᱩ ᱠᱮᱫᱮᱭᱟᱞᱤᱧ, ᱦᱮᱡ ᱮᱱᱟ ᱠᱚ᱾ ᱟᱫᱚ ᱥᱤᱥᱴᱮᱢᱮᱴᱤᱠ ᱟᱫᱚ ᱢᱟᱨᱮ ᱵᱟᱯᱞᱟ ᱦᱩᱭᱱᱟ, 2 ᱥᱮᱨᱢᱟ ᱥᱮ 3 ᱥᱮᱨᱢᱟ ᱯᱚᱨᱮ ᱢᱟᱨᱮ ᱵᱟᱯᱞᱟ ᱦᱩᱭᱱᱟ᱾ ᱟᱫᱚ ᱚᱱᱮ ᱚᱱᱟ ᱯᱚᱨᱤᱥᱛᱷᱤᱛᱤ ᱨᱮ ᱟᱹᱜᱩ ᱦᱩᱭᱱᱟ᱾ ᱟᱪᱪᱷᱟ, ᱱᱚᱰᱮ, ᱟᱪᱪᱷᱟ, ᱟᱢ ᱫᱟᱫᱟ ᱛᱟᱹᱠᱤᱱ ᱠᱤᱱ ᱞᱟᱹᱭ ᱥᱚᱫᱚᱨ ᱞᱮᱫᱼᱟ ᱤᱱᱠᱚᱢ, ᱢᱚᱱᱛᱷᱞᱤ ᱤᱱᱠᱚᱢ ᱤᱭᱩᱴᱩᱵᱽ ᱨᱮᱱᱟᱜ ᱪᱮᱫ ᱤᱧ ᱞᱟᱹᱭᱟ? ᱵᱷᱤᱭᱩᱡᱽ ᱠᱷᱚᱱ ᱜᱮᱯᱮ ᱴᱷᱤᱠᱟᱹ ᱫᱟᱲᱮᱭᱟᱜᱼᱟ ᱢᱚᱱᱛᱷᱞᱤ ᱤᱱᱠᱚᱢ ᱛᱤᱱᱟᱹᱜ᱾ ᱥᱟᱵᱥᱠᱨᱟᱭᱵᱟᱨ ᱥᱟᱞᱟᱜ ᱢᱚᱛᱞᱚᱵ ᱵᱟᱹᱱᱩᱜᱼᱟ ᱤᱭᱩᱴᱩᱵᱽ ᱨᱮ᱾ ᱥᱟᱵᱥᱠᱨᱟᱭᱵᱟᱨ ᱫᱚ ᱡᱮᱛᱮ ᱠᱚ ᱰᱷᱮᱨᱚᱜ ᱨᱮᱦᱚᱸ, ᱟᱹᱞᱤᱧ ᱨᱮᱱ ᱥᱟᱵᱥᱠᱨᱟᱭᱵᱟᱨ 3.5 ᱞᱟᱠᱷ ᱪᱮᱛᱟᱱ ᱨᱮ ᱦᱮᱱᱟᱜ ᱠᱚᱣᱟ᱾ ᱛᱟ ᱚᱨᱛᱷᱚ ᱫᱚ ᱵᱟᱝᱟ ᱦᱟᱸᱜ 3 ᱞᱟᱠᱷ 4 ᱞᱟᱠᱷ ᱴᱟᱠᱟ ᱞᱤᱧ ᱧᱟᱢᱮᱫᱼᱟ, ᱚᱱᱠᱟ ᱫᱚ ᱵᱟᱝᱟ᱾ ᱥᱟᱵᱥᱠᱨᱟᱭᱵᱟᱨ ᱥᱟᱞᱟᱜ ᱢᱚᱛᱞᱚᱵ ᱵᱟᱹᱱᱩᱜ᱾ ᱡᱩᱫᱤ 1000 ᱦᱚᱸ ᱥᱟᱵᱥᱠᱨᱟᱭᱵᱟᱨ ᱠᱚ ᱛᱟᱦᱮᱸ ᱠᱚᱜᱼᱟ, ᱡᱩᱫᱤ ᱵᱷᱤᱭᱩᱡᱽ ᱟᱡᱟᱜ 1 ᱞᱟᱠᱷ ᱠᱟᱛᱮ ᱪᱟᱞᱟᱜ ᱠᱟᱱᱟ, ᱛᱚᱵᱮ ᱫᱚ ᱩᱱᱤ ᱫᱚ 1 ᱞᱟᱠᱷ ᱜᱟᱱ ᱫᱚ ᱴᱟᱠᱟᱭ ᱤᱱᱠᱚᱢᱮᱫ ᱜᱮᱭᱟ᱾ ᱟᱫᱚ ᱟᱹᱞᱤᱧ ᱨᱮᱱ ᱵᱷᱤᱭᱩᱡᱽ ᱢᱟᱠᱚ ᱠᱚᱢ ᱫᱷᱟᱨᱟ ᱜᱮᱭᱟ, ᱥᱟᱵᱥᱠᱨᱟᱭᱵᱟᱨ ᱜᱮ ᱪᱮᱫ ᱠᱚ ᱰᱷᱮᱨᱟ᱾ ᱯᱟᱨ ᱵᱷᱤᱰᱤᱭᱳ ᱚᱠᱟᱨᱮ 10,000 ᱦᱟᱭᱮᱥᱴ, 20,000, ᱵᱟᱠᱷᱟᱡ ᱫᱚ 5,000, 6,000, 10,000, ᱮᱱᱮ ᱤᱱᱠᱟᱹ ᱪᱟᱹᱞᱩᱜ ᱠᱟᱱᱟ᱾ ᱟᱫᱚ ᱮᱵᱷᱟᱨᱮᱡᱽ ᱤᱱᱠᱚᱢ ᱢᱮᱱᱟᱜ ᱠᱟᱜᱼᱟ ᱤᱱᱠᱟᱹ ᱜᱮ᱾ ᱪᱚᱲᱟᱜ ᱞᱮᱠᱟ, ᱡᱮᱦᱳᱠ ᱯᱷᱮᱢᱤᱞᱤ ᱴᱟ ᱪᱚᱲᱟᱜ ᱠᱟᱱᱟ, ᱤᱱᱟᱹᱜᱮ ᱢᱟᱨᱟᱝ ᱠᱟᱛᱷᱟ᱾ ᱥᱩᱡᱤᱛ ᱢᱩᱨᱢᱩ ᱫᱟᱫᱟ ᱦᱤᱞᱤ ᱦᱚᱸ ᱪᱟᱵᱟᱭᱮᱱᱟ᱾ ᱜᱳᱵᱤᱱᱫᱚ ᱦᱟᱸᱥᱫᱟ 2025, ᱦᱮᱞᱳ᱾ ᱡᱟᱱᱟ ᱦᱮᱢᱵᱨᱚᱢ ᱵᱟᱦᱟᱫᱩᱨ ᱫᱟᱫᱟ, ᱫᱮᱵᱽᱥᱩᱨ ᱪᱟᱞᱟᱣ ᱮᱱᱟ ᱵᱤᱱ ᱥᱮ ᱵᱟᱝᱟ? ᱫᱮᱵᱽᱥᱩᱨ ᱢᱟ ᱢᱤᱫ ᱫᱤᱱ ᱞᱤᱧ ᱪᱟᱞᱟᱣ ᱞᱮᱱᱟ ᱫᱟᱬᱟ ᱵᱟᱲᱟ, ᱟᱨ ᱪᱮᱫ ᱠᱚ ᱱᱟᱥᱮᱱᱟᱜ ᱡᱤᱱᱤᱥ ᱠᱚ ᱠᱤᱨᱤᱧ ᱵᱟᱲᱟ ᱦᱩᱭᱱᱟ, ᱟᱨ ᱫᱚ ᱵᱟᱹᱞᱤᱧ ᱪᱟᱞᱟᱣ ᱠᱟᱱᱟ᱾ ᱠᱮᱥᱤ ᱢᱟᱨᱰᱤ ᱥᱴᱟᱨ, ᱟᱹᱞᱤᱧ ᱦᱚᱸ ᱚᱸᱰᱮ ᱜᱮᱞᱤᱧ ᱠᱚᱞᱮᱡᱽ ᱫᱟ ᱵᱤᱴᱮᱠ᱾ ᱟᱪᱪᱷᱟ, ᱟᱪᱪᱷᱟ, ᱟᱪᱪᱷᱟ᱾ ᱛᱚ ᱴᱷᱤᱠ ᱜᱮᱭᱟ, ᱧᱮᱯᱮᱞᱟᱵᱚᱱ ᱛᱤᱥ ᱠᱚ ᱪᱮᱫ ᱠᱚ ᱧᱮᱯᱮᱞᱟᱵᱚᱱ᱾ ᱤᱧ ᱢᱟ ᱚᱱᱠᱟ ᱢᱟ ᱵᱟᱹᱧ ᱟᱯᱰᱮᱴ ᱠᱚ ᱵᱟᱹᱧ ᱟᱲᱟᱜ ᱜᱮᱭᱟ, ᱛᱤᱥᱤᱧ ᱪᱟᱞᱟᱜ ᱠᱟᱱᱟ, ᱴᱟᱴᱠᱟ ᱜᱤᱧ ᱦᱚᱦᱚᱣᱟᱹᱧ ᱠᱷᱟᱱ ᱠᱚ ᱪᱟᱞᱟᱜ ᱜᱤᱭᱟᱹᱧ᱾ ᱟᱪᱪᱷᱟ, ᱴᱷᱤᱠ ᱜᱮᱭᱟ, ᱱᱤᱦᱟᱹᱛᱤ ᱡᱩᱫᱤ ᱵᱤᱱ ᱧᱟᱢᱤᱧ ᱠᱷᱟᱱ ᱦᱟᱸᱜ ᱞᱟᱹᱭ ᱵᱤᱱ, ᱟᱹᱞᱤᱧ ᱦᱚᱸ ᱚᱱᱟ ᱠᱚᱞᱮᱡᱽ ᱨᱮᱞᱤᱧ ᱚᱞᱮᱜᱼᱟ᱾ ᱥᱤᱵᱩ ᱥᱚᱨᱮᱱ, ᱟᱹᱰᱤ ᱢᱟᱨᱟᱝ ᱦᱟᱸᱜ ᱱᱚᱰᱮ ᱡᱷᱟᱲᱠᱷᱚᱸᱰ ᱠᱷᱚᱱ ᱠᱤᱱ ᱱᱚᱰᱮ ᱠᱤᱱ ᱪᱤᱠᱤ ᱛᱮᱠᱤᱱ ᱚᱞ ᱠᱟᱜᱼᱟ, ᱞᱮᱴ ᱧᱚᱜᱚᱜᱼᱟ, ᱯᱟᱲᱦᱟᱣᱟᱹᱧ, ᱮᱱᱛᱮ ᱨᱮᱦᱚᱸ ᱦᱟᱨᱱᱮ ᱠᱟ ᱵᱟᱞᱟ ᱱᱟᱦᱤ ᱦᱮ, ᱦᱟᱢ ᱡᱚᱨᱩᱨ ᱯᱚᱲᱷᱮᱝᱜᱮ᱾ ᱱᱚᱣᱟ ᱫᱚ ᱦᱟᱸᱜ ᱚᱞ, ᱦᱮᱸ, ᱚᱞᱮ, ᱟᱞᱮ ᱟᱹᱛᱩ, ᱚᱞᱮ ᱟᱹᱛᱩ ᱠᱤᱱ ᱚᱞ ᱠᱮᱜᱼᱟ, ᱟᱞᱮ ᱟᱹᱛᱩ, ᱱᱚᱣᱟ ᱫᱚ ᱦᱟᱸᱜ ᱵᱚ ᱠᱟᱱᱟ, ᱵᱟᱦᱟ, ᱛᱮᱦᱮᱧ ᱠᱟᱱᱟ᱾ ᱟᱞᱮ ᱟᱹᱛᱩ ᱵᱟᱦᱟ ᱛᱮᱦᱮᱧ ᱠᱟᱱᱟ, ᱡᱷᱟᱲᱠᱷᱚᱸᱰ ᱨᱟᱡᱽ, ᱡᱷᱟᱲᱠᱷᱚᱸᱰ ᱨᱟᱡᱽ ᱱᱚᱜᱟᱨ, ᱡᱷᱟᱲᱠᱷᱚᱸᱰ ᱨᱟᱡᱽᱱᱚᱜᱟᱨ, ᱨᱟᱡᱽᱱᱚᱜᱚᱨ᱾ ᱟᱨ ᱮᱡᱮ ᱢᱩᱨᱢᱩ ᱫᱟᱫᱟ, ᱢᱤᱫᱴᱮᱱ ᱵᱟᱦᱟ ᱥᱮᱨᱮᱧ ᱥᱮᱨᱮᱧ ᱢᱮ ᱤᱧ ᱠᱷᱚᱱ ᱢᱮᱨᱚᱢ ᱡᱤᱞ ᱤᱧ ᱡᱚᱢ ᱚᱪᱚ ᱢᱮᱭᱟ᱾ I am from Jharkhand. ᱟᱹᱰᱤ ᱢᱚᱡᱽ ᱠᱟᱛᱷᱟ ᱵᱤᱱ ᱞᱟᱹᱭ ᱠᱮᱜᱼᱟ᱾ ᱵᱟᱦᱟ ᱥᱮᱨᱮᱧ, ᱥᱮᱨᱟᱞ ᱵᱟᱹᱵᱩ, ᱡᱚᱦᱟᱨ ᱜᱮ ᱫᱟᱫᱟ, ᱡᱚᱦᱟᱨ ᱜᱮ᱾ ᱟᱪᱪᱷᱟ, ᱟᱹᱰᱤ ᱟᱹᱰᱤ ᱥᱟᱨᱦᱟᱣ᱾ ᱵᱟᱦᱟ ᱥᱮᱨᱮᱧ ᱫᱚ ᱦᱟᱯᱮ, ᱵᱟᱦᱟ ᱦᱤᱞᱳᱜ ᱡᱩᱫᱤ ᱞᱟᱭᱤᱵᱷ ᱤᱧ ᱦᱤᱡᱩᱜᱼᱟ, ᱮᱱ ᱦᱤᱞᱳᱜ ᱤᱧ ᱥᱮᱨᱮᱧᱟ, ᱢᱟᱲᱟᱝ ᱠᱚᱨᱮ ᱫᱚ ᱵᱟᱹᱧ ᱥᱮᱨᱮᱧᱟ᱾ ᱢᱟᱲᱟᱝ ᱠᱚᱨᱮ ᱫᱚ ᱵᱟᱹᱧ ᱥᱮᱨᱮᱧᱟ᱾ ᱮᱱ ᱦᱤᱞᱳᱜ, ᱢᱟᱱᱮ ᱵᱟᱦᱟ ᱦᱤᱞᱳᱜ ᱡᱩᱫᱤ ᱦᱟᱸᱜ ᱤᱧ ᱞᱟᱭᱤᱵᱷ ᱤᱧ ᱦᱤᱡᱩᱜᱼᱟ, ᱮᱱ ᱦᱤᱞᱳᱜ ᱤᱧ ᱥᱮᱨᱮᱧᱟ, ᱦᱩᱭᱱᱟ? ᱟᱪᱪᱷᱟ, ᱴᱷᱤᱠ ᱜᱮᱭᱟ ᱜᱟᱛᱮ ᱠᱚ, ᱛᱮᱦᱮᱧ ᱵᱟᱠᱷᱨᱟ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱟᱫᱚ ᱢᱤᱴᱤᱝ ᱥᱮᱫ ᱠᱟᱹᱴᱤᱡ ᱪᱟᱞᱟᱣ ᱦᱩᱭᱩᱜᱼᱟ, ᱟᱹᱛᱩ ᱨᱮ ᱵᱟᱦᱟ ᱵᱟᱠᱷᱨᱟ ᱠᱟᱹᱴᱤᱡ ᱞᱮ ᱢᱤᱴᱤᱝ ᱧᱚᱜ ᱠᱟᱜᱼᱟ᱾ ᱢᱟ ᱮᱱᱠᱷᱟᱱ ᱡᱚᱦᱟᱨ ᱜᱮ ᱥᱟᱱᱟᱢ ᱠᱚ᱾